ᱴᱷᱤᱠ ᱜᱮ ᱞᱟᱹᱭ ᱠᱮᱜᱼᱟ᱾ ᱱᱩᱭ ᱜᱮ ᱦᱩᱭ ᱠᱟᱱᱟᱭ ᱟᱡ ᱠᱟᱠᱩ ᱟᱨ ᱱᱚᱣᱟ ᱫᱚ ᱟᱡᱤᱡ ᱥᱮᱛᱟ᱾ ᱦᱟᱯᱮ, ᱠᱟᱹᱠᱤ ᱢᱟ ᱵᱟᱢ ᱵᱮᱱᱟᱣ ᱠᱟᱫᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱱᱟᱣᱟ ᱢᱤᱫᱴᱟᱝ ᱵᱷᱤᱰᱤᱭᱳ ᱮᱛᱚᱦᱚᱵᱮᱜᱼᱟ ᱞᱤᱧ᱾ ᱱᱚᱣᱟ ᱫᱚ ᱵᱞᱚᱜ ᱵᱷᱤᱰᱤᱭᱳ ᱵᱟᱝ ᱠᱟᱱᱟ, ᱱᱚᱣᱟ ᱫᱚ ᱢᱤᱫᱴᱟᱝ ᱤᱱᱴᱟᱨᱮᱥᱴᱤᱝ ᱠᱚᱢᱯᱤᱴᱤᱥᱚᱱ ᱵᱷᱤᱰᱤᱭᱳ᱾ ᱟᱨ ᱱᱚᱣᱟ ᱫᱚ ᱚᱲᱟᱜ ᱨᱮᱜᱮ ᱠᱚᱨᱟᱣᱮᱜᱼᱟ ᱞᱮ ᱱᱟᱦᱟᱜ᱾ ᱛᱚ ᱠᱚᱢᱯᱤᱴᱤᱥᱚᱱ ᱨᱮ ᱢᱮᱱᱟᱭᱟ ᱥᱳᱱᱟ ᱟᱨ ᱢᱟᱱᱤ ᱟᱨ ᱤᱧ᱾ ᱟᱨ ᱛᱮᱦᱮᱧᱟᱜ ᱠᱚᱢᱯᱤᱴᱤᱥᱚᱱ ᱫᱚ ᱦᱩᱭᱩᱜ ᱠᱟᱱᱟ ᱰᱨᱚᱭᱤᱝ ᱠᱚᱢᱯᱤᱴᱤᱥᱚᱱ᱾ ᱟᱨ ᱥᱮᱛᱟᱜ ᱠᱷᱚᱱ ᱜᱮ ᱧᱮᱞᱮᱫᱼᱟ ᱯᱮ, ᱢᱟᱱᱮ ᱢᱟᱲᱟᱝ ᱵᱷᱤᱰᱤᱭᱳ ᱨᱮᱜᱮ ᱧᱮᱞ ᱟᱠᱟᱫ ᱯᱮ, ᱱᱩᱭ ᱰᱨᱚᱭᱤᱝ ᱟᱹᱰᱤ ᱪᱚᱨᱚᱠ ᱠᱚᱨᱟᱭ ᱜᱮᱭᱟᱭ᱾ ᱛᱚ ᱦᱮᱱᱟᱝ ᱠᱷᱚᱱ ᱰᱨᱚᱭᱤᱝ, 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 ᱛᱚ ᱵᱷᱟᱵᱤ ᱠᱮᱫᱟ ᱞᱮ ᱪᱚᱞᱚ ᱢᱤᱫᱴᱟᱝ ᱰᱨᱚᱭᱤᱝ ᱠᱚᱢᱯᱤᱴᱤᱥᱚᱱ ᱠᱚᱨᱟᱣ ᱞᱮᱜᱮ ᱵᱚᱱ᱾ ᱜᱮᱢ ᱨᱮᱱᱟᱜ ᱥᱤᱪᱩᱭᱮᱥᱚᱱ ᱨᱮ ᱱᱩᱭ ᱞᱟᱹᱭᱟ ᱡᱷᱚᱛᱚ᱾ ᱪᱚᱞᱚ᱾ ᱛᱷᱤᱢ ᱦᱩᱭᱩᱜ ᱠᱟᱱᱟ, ᱫᱷᱚᱨᱚ ᱡᱚ ᱤᱧ ᱱᱤᱛᱚᱜ ᱢᱟᱹᱱᱤ ᱢᱮᱛᱟᱭᱤᱧ, ᱥᱤᱪᱩᱭᱮᱥᱚᱱ ᱢᱮᱛᱟᱭᱤᱧ, ᱛᱚ ᱩᱱᱤ ᱚᱱᱟ ᱯᱮᱱᱴᱤᱝ ᱟᱭ᱾ ᱟᱨ ᱴᱟᱭᱤᱢ ᱞᱤᱢᱤᱴ ᱵᱷᱤᱛᱤᱨ ᱨᱮᱜᱮ ᱯᱮᱱᱴᱤᱝ ᱟᱭ᱾ ᱛᱚ ᱧᱮᱞ ᱦᱩᱭᱩᱜᱼᱟ ᱡᱮ ᱚᱱᱟ ᱯᱮ ᱦᱚᱲ ᱵᱷᱤᱛᱤᱨ ᱨᱮ ᱚᱠᱚᱭᱟᱜ ᱪᱚᱨᱚᱠᱚᱜ ᱠᱟᱱᱟ᱾ ᱦᱳᱭ᱾ ᱛᱟᱦᱞᱮ ᱤᱧ ᱜᱮ ᱯᱷᱟᱥᱴ ᱯᱮᱱᱴᱤᱝ ᱫᱟᱹᱧ, ᱫᱮ᱾ ᱟᱢ ᱜᱮ ᱯᱷᱟᱥᱴ ᱯᱮᱱᱴᱤᱝ ᱟᱢ? ᱦᱳᱭ᱾ ᱛᱟᱦᱞᱮ ᱴᱟᱯᱷ ᱵᱟᱞᱟ ᱮᱢᱟᱭ ᱞᱟᱝ ᱥᱮ ᱤᱡᱤ ᱵᱟᱞᱟ ᱮᱢᱟᱭ ᱞᱟᱝ? ᱢᱤᱰᱤᱞ᱾ ᱢᱤᱰᱤᱞ ᱵᱟᱞᱟ᱾ ᱤᱧ ᱫᱚ ᱠᱟᱠᱩ ᱠᱟᱱ ᱛᱟᱹᱧ ᱥᱮ, ᱛᱚ ᱤᱡᱤ ᱵᱟᱞᱟ᱾ ᱟᱪᱪᱷᱟ, ᱪᱚᱞᱚ᱾ ତ ପାହାଡ଼ କରିବ, ହଁ। ସେ ସାଇଡରେ ଗୋଟେ ଗଛ କରିବ, ହଁ। ଘର କରିବ, ଓକେ। ନଦୀ ବହିବ। ᱳᱠᱮ᱾ ᱯᱟᱦᱟᱲ ᱢᱤᱫᱴᱤᱡ ᱵᱩᱨᱩ ᱵᱮᱱᱟᱣ ᱦᱩᱭᱩᱜ ᱛᱤᱧᱟ, ᱵᱩᱨᱩ ᱥᱟᱶᱛᱮ ᱢᱤᱫᱴᱤᱡ ᱫᱟᱨᱮ ᱛᱟᱦᱮᱸ ᱠᱚᱜᱼᱟ, ᱢᱤᱫᱴᱤᱡ ᱚᱲᱟᱜ ᱛᱟᱦᱮᱸ ᱠᱚᱜᱼᱟ, ᱟᱨ ᱚᱱᱟ ᱵᱩᱨᱩ ᱠᱷᱚᱱ ᱡᱷᱟᱨᱱᱟ ᱢᱤᱫᱴᱤᱡ ᱚᱰᱚᱠ ᱦᱤᱡᱩᱜᱼᱟ᱾ ᱱᱚᱣᱟ ᱢᱟ ᱤᱡᱤᱜᱼᱟ᱾ ᱟᱹᱰᱤ ᱠᱚᱥᱴᱚ, ᱟᱹᱰᱤ ᱠᱚᱥᱴᱚ᱾ ᱟᱨᱮ, ᱱᱚᱣᱟ ᱤᱡᱤᱜᱼᱟ᱾ ᱟᱹᱰᱤ ᱠᱚᱥᱴᱚ᱾ ᱱᱚᱝᱠᱟ ᱫᱚ ᱵᱟᱝᱟ᱾ ᱱᱚᱣᱟ ᱢᱟ ᱩᱱᱤ ᱤᱡᱤᱞᱤ ᱠᱚᱨᱟᱭᱟᱭ᱾ ଛୁଆ ଆଉ କୁକୁର ଖେଳୁଥିବ। ᱧᱮᱞ ᱫᱟᱲᱮᱭᱟᱜ ᱠᱟᱱᱟ ᱯᱮ, ᱵᱩᱨᱩ ᱥᱟᱶ ᱛᱮᱜᱮ ᱚᱲᱟᱜ ᱵᱮᱱᱟᱣ ᱦᱩᱭ ᱠᱟᱭ᱾ ᱵᱟᱨᱭᱟ ᱵᱩᱨᱩ, ᱱᱚᱰᱮ ᱢᱤᱫᱴᱟᱝ ᱵᱩᱨᱩ, ᱱᱚᱰᱮ ᱢᱤᱫᱴᱟᱝ ᱵᱩᱨᱩ᱾ ଗଛ, କୁକୁର, ଛୁଆ। ᱫᱟᱨᱮ ᱫᱚ ᱵᱩᱨᱩ ᱞᱟᱛᱟᱨ ᱨᱮ ᱚᱢᱚᱱᱚᱜ ᱠᱟᱱᱟ᱾ ᱵᱩᱨᱩ ᱵᱷᱮᱫ ᱠᱟᱛᱮ ᱪᱮᱛᱟᱱ ᱫᱮᱡ ᱮᱱᱟ ᱫᱟᱨᱮ᱾ ହସନି, ହସନି, ହସିବାନି। ᱵᱩᱨᱩ ᱨᱮ ᱠᱟᱹᱴᱤᱡ ᱠᱟᱹᱴᱤᱡ ᱩᱵ ᱚᱢᱚᱱ ᱟᱠᱟᱱᱟ, ᱦᱩᱰᱤᱧ ᱦᱩᱰᱤᱧ ᱩᱵ᱾ ଆଣ୍ଟି କୁ ବଡ଼ ହସ ଲାଗୁଛି। ᱪᱚᱞᱚ, ᱪᱚᱞᱚ, ᱱᱚᱣᱟ ᱫᱚ ᱪᱮᱫ ᱠᱟᱱᱟ? ᱡᱷᱚᱨᱱᱟ? ᱱᱚᱣᱟ ᱢᱟ ᱨᱟᱥᱛᱟ ᱵᱮᱱᱟᱭᱮᱱᱟ᱾ ଝରଣା? ଟିକେ ᱫᱟᱜ ᱠᱟᱱᱟ, ᱴᱤᱠᱟᱹ ᱴᱤᱠᱟᱹ ଝରଣା᱾ ᱟᱨ ᱠᱤᱥᱟ? ଛୁଆ ଆଉ କୁକୁର। ଛୁଆ ଗୋଟେ କୁକୁର। ᱢᱟᱱᱮ ᱵᱩᱨᱩ, ᱵᱩᱨᱩ ᱥᱟᱶᱛᱮ ᱚᱲᱟᱜ, ᱚᱲᱟᱜ ᱥᱟᱶᱛᱮ ᱡᱷᱟᱨᱱᱟ, ᱚᱸᱰᱮ ᱜᱮ ᱞᱟᱹᱭᱮᱜᱼᱟᱭ ᱜᱤᱫᱽᱨᱟᱹ, ᱟᱨ ᱢᱤᱫᱴᱟᱝ ᱜᱤᱫᱽᱨᱟᱹ ᱥᱮᱛᱟ ᱥᱟᱞᱟᱜ ᱠᱷᱮᱞᱮᱜᱼᱟᱭ᱾ ᱱᱚᱣᱟ ᱵᱮᱱᱟᱣ ᱦᱩᱭᱩᱜᱼᱟ᱾ ᱥᱮᱛᱟ᱾ ᱪᱚᱞᱚ, ᱥᱮᱛᱟ ᱵᱮᱱᱟᱣᱮᱜᱼᱟᱭ᱾ ᱰᱟᱝᱨᱤ ᱞᱮᱠᱟ ᱵᱮᱱᱟᱣ ᱫᱚ᱾ ᱤᱧ ᱢᱟ ᱛᱟᱦᱚᱸ ᱵᱟᱝ ᱫᱟᱲᱮᱭᱟᱜᱼᱟ, ᱟᱢ ᱟᱹᱰᱤ ᱠᱟᱭᱫᱟ ᱠᱟᱛᱮ ᱜᱮ ᱠᱚᱨᱟᱭᱟᱢ ᱠᱤᱱᱛᱩ, ᱵᱟᱲᱟᱭᱟᱢ? ᱣᱟᱣ, ᱢᱟᱱᱤ, ᱟᱞᱟᱝ ᱫᱚ ᱦᱟᱨᱟᱜ ᱟᱞᱟᱝ ᱱᱟ, ᱟᱹᱰᱤ ᱪᱚᱨᱚᱠ ᱜᱮ ᱥᱮᱛᱟ ᱵᱮᱱᱟᱣ ᱠᱮᱜᱼᱟᱭ᱾ ᱱᱩᱭ ᱢᱟ ᱢᱮᱨᱚᱢ ᱞᱮᱠᱟ ᱧᱮᱞᱚᱜ ᱠᱟᱱᱟ᱾ ᱴᱟᱭᱜᱟᱨ᱾ ᱩᱱᱟᱹᱜ ᱥᱮᱬᱟ ᱥᱮᱛᱟ᱾ ᱮᱭ, ᱱᱚᱣᱟ ᱰᱟᱝᱨᱤ ᱞᱮᱠᱟ ᱜᱮ ᱪᱩᱯᱤ᱾ ᱱᱚᱣᱟ ᱫᱚ ᱯᱩᱨᱟᱹ ᱰᱟᱝᱨᱤ ᱞᱮᱠᱟ ᱜᱮ ᱧᱮᱞᱚᱜ ᱠᱟᱱᱟ᱾ ଦେଖ, ଘର ଛୋଟିଆ, କୁକୁର କିନ୍ତୁ ବଡ଼। ଗେଟ୍ ଛୋଟିଆ, କୁକୁର କିନ୍ତୁ ᱢᱟᱱᱮ ᱱᱩᱭ ᱞᱟᱹᱭ ᱦᱤᱥᱟᱹᱵ ᱛᱮ, ᱢᱟᱱᱤ ᱞᱟᱹᱭ ᱦᱤᱥᱟᱹᱵ ᱛᱮ ᱚᱲᱟᱜ ᱫᱚ ᱦᱩᱰᱤᱧ ᱜᱮᱭᱟ ᱟᱨ ᱥᱮᱛᱟ ᱫᱚ ᱥᱮᱬᱟ ᱵᱮᱱᱟᱣ ᱟᱠᱟᱫᱟᱭ᱾ ᱟᱪᱪᱷᱟ, ᱥᱮᱛᱟ ᱥᱟᱶᱛᱮ ᱚᱠᱚᱭ? ᱜᱤᱫᱽᱨᱟᱹ᱾ ᱩᱱᱤ ᱫᱚ ᱪᱮᱫ ᱵᱮᱱᱟᱭ ᱠᱟᱱᱟ? ᱢᱚᱱᱮ ᱠᱟᱱᱟ ᱥᱮᱛᱟᱭᱤᱡ ᱟᱭᱳ᱾ Stop not laughing. ᱱᱟ, ᱢᱚᱱᱮ ᱦᱩᱭᱩᱜ ᱠᱟᱱᱟ ᱡᱮ ᱩᱱᱤ ᱜᱤᱫᱽᱨᱟᱹ ᱛᱤ ᱨᱟᱹᱯᱩᱫ ᱟᱠᱟᱱᱟ᱾ ᱵᱟᱞᱮ ᱜᱤᱫᱽᱨᱟᱹ ᱴᱟᱭᱤᱢ ᱨᱮ ᱢᱟᱱᱮ ᱨᱟᱹᱯᱩᱫ ᱞᱮᱱᱟ᱾ ᱥᱮ ᱩᱱᱤ ᱥᱮᱛᱟ ᱜᱮ ᱡᱚᱢ ᱠᱟᱫᱮᱭᱟ᱾ ᱜᱮᱨ ᱟᱠᱟᱫ ᱞᱮᱠᱟ ᱵᱩᱡᱷᱟᱹᱜ ᱠᱟᱱᱟ᱾ ᱧᱮᱞ ᱛᱟᱵᱚᱱ ᱯᱮ, ᱩᱱᱤ ᱜᱤᱫᱽᱨᱟᱹ ᱮᱠᱥᱯᱨᱮᱥᱚᱱ ᱧᱮᱞᱛᱮ ᱵᱩᱡᱷᱟᱹᱜ ᱠᱟᱱᱟ ᱡᱮ ᱯᱟᱹᱪᱷᱞᱟᱹ ᱨᱮ ᱥᱮᱛᱟ ᱜᱮᱨᱮᱫ᱾ ᱦᱮᱸ, ᱟᱨ ᱪᱮᱫ? ଆଉ ଗୋଟେ ସୂର୍ଯ୍ୟ। ᱥᱩᱨᱡᱚ ᱢᱟ ᱩᱱᱤ ᱟᱸᱠᱟ ᱫᱟᱲᱮᱭᱟᱜᱼᱟᱭ᱾ ᱟᱸᱠᱟ ᱠᱚᱨᱤ᱾ ᱟᱪᱪᱷᱟ᱾ ᱟᱪᱪᱷᱟ᱾ ᱮᱠᱥᱯᱨᱮᱥᱚᱱ ᱧᱮᱞ ᱛᱟᱭ ᱯᱮ, ᱢᱟᱱᱮ ᱱᱤᱛᱚᱜ ᱯᱮᱱᱴᱟᱨ ᱯᱩᱨᱟᱹ ᱮᱠᱫᱚᱢ ᱯᱮᱱᱴᱤᱝ ᱪᱷᱩᱴᱟᱹᱣ ᱠᱟᱱᱟᱭ᱾ ᱦᱮᱸ, ᱥᱩᱨᱡᱚ ᱫᱚ ᱟᱹᱰᱤ ᱪᱚᱨᱚᱠ ᱵᱮᱱᱟᱣ ᱟᱠᱟᱫᱟᱭ᱾ ᱪᱚᱞᱚ᱾ ᱦᱮᱸ᱾ ଗଛର ଫୁଲ କାଇଁ? ଗଛ ପାଇଁ? ଫୁଲ କାଇଁ? ଏଟା ଗଛ। ᱱᱚᱣᱟ ᱫᱚ ᱪᱮᱫ ᱫᱟᱨᱮ ᱠᱟᱱᱟ? ᱵᱟᱲᱮ ᱫᱟᱨᱮ, ᱵᱟᱲᱮ ᱫᱟᱨᱮ᱾ ᱦᱮᱸ, ᱵᱟᱲᱮ ᱫᱟᱨᱮ ᱨᱮ ᱩᱱᱤ ᱵᱟᱦᱟ ᱠᱷᱚᱡᱚᱜ ᱠᱟᱱᱟᱭ᱾ ᱵᱟᱦᱟ ᱢᱟ ᱵᱟᱝ ᱜᱟᱱᱚᱜᱼᱟ᱾ ᱯᱩᱨᱟᱹ ᱤᱧ ᱯᱟᱨᱯᱷᱮᱠᱴ ᱵᱮᱱᱟᱣ ᱟᱠᱟᱫ ᱤᱧ᱾ ᱠᱚᱢᱯᱞᱤᱴ ᱟᱢᱟᱜ? ᱦᱮᱸ, ᱮᱠᱫᱚᱢ᱾ ᱞᱟᱥᱴ ᱠᱚ ᱨᱮᱰ᱾ ᱱᱩᱭ ᱫᱚ ᱢᱤᱫᱴᱮᱱ ᱦᱚᱲ, ᱱᱩᱭ ᱫᱚ ᱢᱤᱫᱴᱮᱱ ᱥᱮᱛᱟ᱾ ᱥᱮᱛᱟ ᱨᱩᱣᱟᱹᱜ ᱠᱟᱱᱟᱭ ᱛᱚ, ᱚᱱᱟ ᱠᱷᱟᱹᱛᱤᱨ ᱠᱟᱹᱴᱤᱡ ᱦᱚᱲᱢᱚ ᱠᱷᱟᱨᱟᱯ ᱜᱮᱛᱟᱭᱟ᱾ ᱟᱨ ᱪᱮᱫ? ᱵᱩᱨᱩ᱾ ᱵᱩᱨᱩ᱾ ᱟᱨ ᱱᱚᱣᱟ ᱥᱟᱭᱤᱰ ᱫᱚ ᱪᱮᱫ? ᱚᱲᱟᱜ ᱛᱟᱭ ᱫᱚ᱾ ᱟᱨ ᱱᱚᱣᱟ ᱥᱟᱭᱤᱰ ᱯᱩᱨᱟᱹ ᱯᱷᱟᱸᱠᱟ᱾ ᱡᱷᱟᱹᱱᱴᱤ᱾ ᱡᱷᱟᱹᱱᱴᱤ᱾ ᱱᱚᱣᱟ ᱫᱚ ᱟᱢ ᱠᱟᱠᱩᱣᱟᱜ ᱜᱮ ᱚᱲᱟᱜ ᱠᱟᱱᱟ᱾ ᱚᱱᱟ ᱠᱷᱟᱹᱛᱤᱨ ᱴᱷᱤᱠ ᱜᱮ ᱞᱟᱹᱭ ᱠᱮᱜᱼᱟᱭ᱾ ᱱᱩᱭ ᱜᱮ ᱦᱩᱭᱩᱜ ᱠᱟᱱᱟᱭ ᱟᱡ ᱠᱟᱠᱩ ᱟᱨ ᱱᱚᱣᱟ ᱫᱚ ᱟᱡᱤᱡ ᱥᱮᱛᱟ᱾ ᱦᱟᱯᱮ, ᱠᱟᱹᱠᱤ ᱢᱟ ᱵᱟᱢ ᱵᱮᱱᱟᱣ ᱟᱠᱟᱫᱮ ᱛᱤᱧ᱾ ᱩᱱᱤ ᱫᱚ ᱠᱟᱹᱠᱤ᱾ ᱱᱩᱭ ᱫᱚ ᱤᱧ ᱠᱟᱹᱱᱟᱹᱧ᱾ ᱤᱧᱟᱹᱜ ᱛᱤ ᱩᱠᱩᱨᱤ, ᱤᱧᱟᱹᱜ ᱠᱟᱴᱟ ᱩᱠᱩᱨᱤ, ᱢᱮᱫ ᱩᱠᱩᱨᱤ, ᱪᱮᱫ ᱦᱚᱸ ᱛᱚ ᱵᱟᱝ ᱧᱮᱞᱚᱜ ᱠᱟᱱᱟ᱾ ᱩᱱᱤ ᱟᱹᱰᱤ ᱥᱟᱺᱜᱤᱧ ᱨᱮ ᱢᱮᱱᱟᱭᱟ᱾ ᱩᱱᱤ ᱞᱟᱹᱭᱟ, "ᱤᱧ ᱦᱚᱸ ᱤᱧ ᱪᱟᱞᱟᱜ ᱤᱧ, ᱤᱧ ᱦᱚᱸ ᱪᱟᱞᱟᱜ ᱤᱧ᱾" ᱛᱚ ᱯᱷᱟᱭᱱᱟᱞ, ᱟᱢᱟᱜ ᱰᱨᱚᱭᱤᱝ ᱯᱷᱟᱭᱱᱟᱞ? ᱮᱵᱟᱨ ᱛᱟᱦᱞᱮ ᱴᱷᱤᱠ ᱜᱮᱭᱟ, ᱟᱢ ᱜᱮ ᱢᱮᱛᱟᱭ ᱢᱮ ᱪᱮᱫ ᱩᱱᱤ ᱰᱨᱚᱭᱤᱝ ᱟᱭ᱾ ᱛᱚ ᱱᱩᱭᱟᱜ ᱴᱟᱨᱱ ᱪᱟᱵᱟ, ᱱᱤᱛᱚᱜ ᱫᱚ ᱢᱟᱹᱱᱤᱭᱟᱜ᱾ ᱪᱚᱞᱚ᱾ ᱨᱩᱫᱨᱚ ᱢᱤᱫᱴᱤᱡ ᱯᱮᱱᱴ ᱱᱚᱝᱠᱟ ᱨᱟᱲᱟ ᱨᱟᱲᱟ ᱠᱟᱛᱮ, ᱢᱟᱱᱮ ᱧᱩᱨᱩᱜ ᱠᱟᱱ ᱛᱟᱭᱟ, ᱫᱟᱹᱲ ᱟᱠᱟᱜᱼᱟᱭ᱾ ᱦᱮᱞᱟ, ᱟᱡ ᱟᱭᱳ ᱫᱟᱞ ᱞᱟᱹᱜᱤᱫ ᱠᱩᱫᱟᱹᱣ ᱠᱟᱫᱮᱭᱟ᱾ ᱦᱮᱞᱟ᱾ ᱱᱟ᱾ ᱵᱩᱡᱷᱟᱹᱣ ᱠᱮᱫᱟ ᱛᱚ ᱪᱮᱫ ᱞᱟᱹᱭ ᱠᱮᱫᱟᱭ? ᱪᱚᱞᱚ᱾ ᱱᱤᱛᱚᱜ ᱵᱮᱱᱟᱣᱮᱫ ᱟᱭ ᱱᱟᱦᱟᱜ᱾ ᱟᱨ ᱟᱡ ᱵᱟᱵᱟ ᱫᱚ ᱢᱳᱵᱟᱭᱤᱞ ᱜᱷᱟᱱᱴᱟᱭᱮᱫᱼᱟᱭ, ᱦᱮᱞᱟ᱾ ᱪᱮᱫ ᱵᱮᱱᱟᱣᱮᱫᱼᱟ? ᱟᱪᱪᱷᱟ, ᱱᱩᱭ ᱫᱚ ᱠᱟᱹᱴᱤᱡ ᱴᱟᱭᱤᱢ ᱞᱟᱜᱟᱜ ᱛᱟᱦᱮᱱᱟ᱾ ᱢᱟᱱᱮ ᱥᱳᱱᱟ ᱮᱛᱚ ᱞᱚᱜᱚᱱ ᱞᱚᱜᱚᱱ ᱜᱮ ᱵᱮᱱᱟᱣ ᱠᱮᱜᱼᱟᱭ ᱡᱮ ᱴᱟᱭᱤᱢᱟᱨ ᱠᱟᱛᱷᱟ ᱜᱮ ᱦᱤᱲᱤᱧ ᱠᱮᱜᱼᱟ ᱞᱮ, ᱴᱟᱭᱤᱢ ᱜᱮ ᱵᱟᱞᱮ ᱫᱚᱦᱚ ᱞᱮᱜᱼᱟ ᱞᱮ᱾ ᱛᱚ ᱱᱚᱜᱼᱚᱭ ᱢᱚᱭᱫᱟᱱ ᱢᱮ ᱟᱬᱜᱚ ᱦᱩᱭ ᱠᱟᱱᱟᱭ, ᱱᱤᱛᱚᱜ ᱰᱨᱚᱭᱤᱝ ᱱᱩᱭ ᱫᱚ ᱵᱮᱱᱟᱣ᱾ ᱚᱠᱚᱭ ᱠᱟᱱᱟᱭ? ᱱᱩᱭ ᱫᱚ ᱨᱩᱫᱨᱚ ᱥᱮ ᱟᱡ ᱟᱭᱳ? ᱯᱨᱚᱛᱷᱚᱢ ᱨᱮᱜᱮ ᱟᱡ ᱵᱟᱵᱟ ᱵᱮᱱᱟᱣ ᱠᱮᱫᱮᱭᱟᱭ ᱥᱮ ᱪᱮᱫ? ᱱᱩᱭ ᱫᱚ ᱢᱮᱛᱟ ᱠᱮᱫᱮᱭᱟᱹᱧ ᱡᱮ ᱨᱩᱫᱨᱚ ᱢᱟᱱᱮ ᱚᱠᱚᱭ ᱡᱮ, ᱢᱟᱱᱮ ᱟᱡ ᱵᱷᱟᱭ᱾ ᱟᱡ ᱵᱚᱭᱦᱟ ᱠᱟᱱᱟᱭ᱾ ᱟᱡ ᱵᱚᱭᱦᱟ ᱟᱨ ᱟᱡ ᱵᱚᱭᱦᱟ ᱫᱚ ᱫᱟᱹᱲ ᱟᱠᱟᱜᱼᱟᱭ᱾ ᱯᱮᱱᱴ ᱥᱟᱵ ᱠᱟᱛᱮ ᱯᱮᱱᱴ ᱵᱩᱡᱩᱨ ᱵᱩᱡᱩᱨᱚᱜ ᱠᱟᱱ ᱛᱟᱭᱟ᱾ ᱟᱨ ᱟᱡ ᱟᱭᱳ ᱫᱚ ᱞᱟᱜᱟ ᱠᱟᱫᱮᱭᱟ᱾ ᱟᱡ ᱵᱟᱵᱟ ᱫᱚ ᱢᱳᱵᱟᱭᱤᱞ ᱪᱷᱩᱴᱟᱹᱣ ᱠᱟᱱᱟ ᱧᱮᱧᱮᱞ, ᱚᱱᱟ ᱛᱷᱤᱢ ᱮᱢᱟ ᱠᱟᱫᱤᱧ᱾ ᱚᱱᱟ ᱛᱷᱤᱢ ᱵᱷᱤᱛᱨᱤ ᱨᱮ ᱱᱚᱜᱼᱚᱭ ᱱᱩᱭ ᱫᱚ ᱚᱠᱚᱭ ᱵᱮᱱᱟᱣ ᱠᱟᱫᱮ ᱟᱡ ᱜᱮ ᱵᱟᱰᱟᱭᱟ᱾ ᱛᱤ ᱛᱟᱭ ᱫᱚ ᱚᱠᱟᱨᱮ? ᱢᱤᱫᱴᱤᱡ ᱞᱩᱛᱩᱨ᱾ ᱞᱩᱛᱩᱨ ᱜᱮ ᱵᱟᱭ ᱵᱮᱱᱟᱣ ᱠᱟᱭ᱾ ତମର ବାହାରୁଛି କି? ତମ ଏଠି ବାହାରୁଛ? ᱠᱚᱲᱟ᱾ କାହିଁକି ଏଠି ତମର ᱤᱧ ᱩᱵ ᱚᱱᱟ ᱦᱟᱨᱟ ᱟᱠᱟᱫ ᱤᱧ᱾ ᱟᱹᱰᱤ ᱢᱚᱱ ᱟᱛᱮ ᱰᱨᱚᱭᱤᱝ ᱪᱷᱩᱴᱟᱹᱣ ᱠᱟᱱᱟᱭ ᱠᱚᱢᱯᱤᱴᱤᱥᱚᱱ ᱨᱮ ᱫᱟᱲᱮ ᱞᱟᱹᱜᱤᱫ᱾ ᱢᱮᱱᱠᱷᱟᱱ ᱥᱳᱱᱟ ᱢᱟ ᱟᱹᱰᱤ ᱪᱚᱨᱚᱠ ᱵᱮᱱᱟᱣ ᱟᱠᱟᱭ, ᱥᱳᱱᱟ ᱦᱟᱨᱟ ᱫᱟᱲᱮᱭᱟᱜᱼᱟᱭ ᱥᱮ ᱵᱟᱝᱟ? ᱱᱚᱣᱟ ᱫᱚ ᱪᱮᱫ? ᱩᱱᱤ ᱫᱚ ᱟᱡ ᱟᱭᱳ ᱠᱟᱱᱟᱭ᱾ ᱟᱪᱪᱷᱟ, ᱩᱱᱟᱹᱜ ᱥᱟᱺᱜᱤᱧ ᱛᱮ? ᱛᱟᱦᱞᱮ ᱦᱟᱯᱟᱴᱟ ᱪᱟᱯᱟᱫᱟᱭ᱾ ବାବା ତ ଦୌଡ଼ି ପାରନ୍ତି। ᱚᱱᱟ ᱫᱚ ᱟᱹᱰᱤ ᱠᱚᱥᱴᱚ ᱵᱟᱞᱟ ᱮᱢᱟ ᱠᱮᱫᱮᱭᱟ ᱞᱟᱝ ᱵᱚᱫᱮ᱾ ᱦᱟᱯᱮ ᱢᱤᱫᱴᱮᱡ ᱤᱡᱤ ᱵᱟᱞᱟ ᱮᱢᱟᱢ ᱠᱟᱹᱱᱟᱹᱧ᱾ ᱵᱟᱝᱟ, ᱵᱟᱝᱟ, ᱱᱚᱣᱟ ᱜᱮ ᱠᱚᱢᱯᱞᱤᱴ ᱞᱮᱜᱮ ᱥᱮ᱾ ᱟᱪᱪᱷᱟ᱾ ᱵᱮᱥ ᱜᱮᱛᱚ ᱦᱩᱭᱩᱜ ᱠᱟᱱᱟ᱾ 10 ᱢᱤᱱᱤᱴ ᱯᱟᱨᱚᱢ ᱠᱮᱜ ᱟᱢ, ᱞᱚᱜᱚᱱ᱾ ᱤᱱᱟᱹᱛᱮ ᱨᱩᱫᱨᱚ ᱯᱮᱱᱴ ᱤᱫᱤ ᱠᱟᱛᱮ ᱫᱟᱹᱲ ᱠᱟᱭ᱾ ᱤᱱᱟᱹᱜ ᱦᱩᱰᱤᱧ ᱦᱩᱰᱤᱧ ᱰᱨᱚᱭᱤᱝ ᱮᱜᱼᱟᱭ, ᱛᱤᱱᱟᱹᱜ ᱥᱮᱬᱟ ᱥᱮᱬᱟ ᱥᱯᱮᱥ ᱮᱢ ᱠᱟᱫᱮᱭᱟᱞᱤᱧ ᱟᱨ ᱛᱤᱱᱟᱹᱜ ᱦᱩᱰᱤᱧ ᱦᱩᱰᱤᱧ ᱵᱮᱱᱟᱣ ᱠᱟᱭ᱾ ᱤᱧ ᱧᱮᱞ ᱛᱤᱧ ᱯᱮ, ᱤᱧ ᱯᱩᱨᱟᱹ ᱥᱯᱮᱥ ᱨᱮᱱᱟᱜ ᱴᱷᱤᱠ᱾ ᱟᱡ ᱟᱭᱳ ᱵᱮᱱᱟᱣ ᱠᱟᱫᱮ ᱱᱩᱱᱴᱩᱠᱩ, ᱟᱡ ᱵᱷᱟᱭ ᱵᱮᱱᱟᱣ ᱠᱟᱫᱮ ᱱᱩᱱᱴᱩᱠᱩ, ᱢᱩᱡ ᱞᱮᱠᱟ ᱵᱮᱱᱟᱣ ᱠᱟᱜ ᱠᱚᱣᱟᱭ᱾ ᱪᱚᱞᱚ, ᱵᱷᱩᱛ ᱞᱮᱠᱟ ᱵᱮᱱᱟᱣ ᱠᱟᱜ ᱠᱚᱣᱟᱭ᱾ ᱟᱹᱭᱩᱵ ᱵᱮᱲᱟ ᱵᱷᱩᱛ᱾ ᱟᱹᱰᱤ ᱥᱟᱺᱜᱤᱧ ᱥᱟᱺᱜᱤᱧ ᱨᱮ ᱢᱮᱱᱟᱜ ᱠᱚᱫᱚ᱾ ᱩᱱᱤ ᱫᱚ ᱟᱡ ᱵᱟᱵᱟ ᱵᱮᱱᱟᱭ ᱠᱟᱱᱟ ᱱᱤᱛᱚᱜ ᱫᱚ᱾ ᱛᱟᱭ ᱛᱚ? ᱟᱡ ᱵᱟᱵᱟ ᱫᱚ ᱥᱚᱵ ᱥᱚᱢᱚᱭ ᱞᱟᱸᱫᱟᱭ ᱜᱮᱭᱟᱭ, ᱚᱱᱟ ᱠᱷᱟᱹᱛᱤᱨ ᱞᱟᱸᱫᱟ ᱣᱟᱞᱟ ᱯᱷᱮᱥ ᱫᱚᱦᱚ ᱠᱟᱭ᱾ ᱥᱢᱟᱭᱤᱞ᱾ ᱞᱚᱜᱚᱱ, ᱴᱟᱭᱤᱢ ᱪᱟᱞᱟᱜ ᱠᱟᱱᱟ᱾ ᱛᱩᱭ, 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 ᱛᱩᱭ᱾ ᱟᱨ ᱟᱡ ᱵᱟᱵᱩᱣᱟᱜ ᱩᱵ ᱧᱮᱞ ᱛᱟᱵᱚᱱ ᱯᱮ᱾ ᱮᱭ ᱠᱟᱹᱴᱤᱡ ᱠᱟᱹᱴᱤᱡ ᱵᱮᱱᱟᱣ ᱠᱟᱭ ᱩᱵ᱾ ᱪᱮᱫ, ᱚ, ᱠᱟᱴᱟ ᱦᱤᱲᱤᱧ ᱞᱮᱜᱼᱟᱭ ᱵᱮᱱᱟᱣ, ᱱᱤᱛᱚᱜ ᱠᱟᱴᱟ ᱩᱭᱦᱟᱹᱨ ᱠᱮᱜᱼᱟᱭ᱾ ᱪᱚᱞᱚ, ᱪᱚᱞᱚ, ᱞᱚᱜᱚᱱ, ᱞᱚᱜᱚᱱ᱾ ᱥᱯᱤᱰ, ᱟᱨ ᱠᱚᱛᱚ ᱥᱯᱤᱰ᱾ ᱢᱤᱱᱤᱴ? ᱴᱟᱭᱤᱢ ᱪᱟᱵᱟ᱾ ᱠᱟᱠᱩ ᱛᱤᱱᱟᱹᱜ ᱞᱚᱜᱚᱱ ᱠᱚᱨᱟᱣ ᱠᱮᱫ ᱵᱟᱢ ᱧᱮᱞ ᱞᱮᱭᱟ ᱟᱢ? ᱢᱟᱱᱮ ᱩᱱᱤ ᱫᱚ ᱠᱚᱱᱯᱷᱤᱭᱩᱡᱽ ᱜᱮᱭᱟᱭ, ᱢᱟᱱᱮ ᱩᱱᱤ ᱫᱚ ᱠᱚᱱᱯᱷᱤᱭᱩᱡᱽ ᱜᱮᱭᱟᱭ ᱡᱮ ᱟᱡ ᱵᱟᱵᱟ ᱯᱤᱠᱪᱟᱨ ᱨᱮ ᱟᱡ ᱵᱟᱵᱟ ᱫᱚ ᱯᱟᱨᱠᱚᱢ ᱨᱮ ᱫᱩᱲᱩᱵ ᱦᱚᱪᱚᱭᱟᱭ ᱥᱮ ᱪᱮᱭᱟᱨ ᱨᱮ ᱫᱩᱲᱩᱵ ᱦᱚᱪᱚᱭᱟᱭ ᱥᱮ ᱛᱤᱸᱜᱩ ᱠᱟᱛᱮ ᱧᱮᱞᱮᱜᱼᱟᱭ, ᱚᱱᱟ ᱟᱡ ᱜᱮ ᱵᱟᱲᱟᱭᱟ ᱪᱮᱫ ᱵᱮᱱᱟᱣ ᱟᱠᱟᱫ᱾ ᱟᱡ ᱜᱮ ᱠᱩᱞᱤ ᱞᱮᱜᱮ ᱵᱚᱱ᱾ ᱵᱟᱝ ᱠᱷᱟ, ᱚᱱᱟ ᱫᱚ ᱯᱷᱳᱴᱳ ᱠᱟᱱᱟ, ᱯᱟᱨᱠᱚᱢ᱾ ᱟᱪᱪᱷᱟ, ᱯᱟᱨᱠᱚᱢ ᱨᱮ ᱫᱩᱲᱩᱵ ᱠᱟᱛᱮ ᱢᱳᱵᱟᱭᱤᱞ ᱜᱷᱟᱱᱴᱟᱭᱮᱜᱼᱟᱭ᱾ ᱦᱳᱭ᱾ ᱟᱪᱪᱷᱟ᱾ ᱵᱟᱥ᱾ ᱞᱟᱡ ᱠᱟᱹᱴᱤᱡ ᱵᱟᱝ ᱚᱰᱚᱠᱚᱜ ᱠᱟᱱᱟ᱾ ᱠᱮᱱᱮ? ᱫᱮ, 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 ᱛᱚ ᱠᱚᱢᱯᱞᱤᱴ᱾ ᱛᱚ ᱥᱳᱱᱟ ᱱᱚᱰᱮ ᱦᱩᱭᱱᱟ, ᱱᱚᱰᱮ ᱢᱟᱹᱱᱤᱭᱟᱜ ᱠᱚᱢᱯᱞᱤᱴ, ᱱᱤᱛᱚᱜ ᱤᱧᱟᱜ᱾ ᱯᱷᱟᱭᱱᱟᱞᱤ ᱤᱧ ᱫᱚ ᱥᱮᱴᱮᱨ ᱠᱟᱹᱱᱟᱹᱧ᱾ ᱛᱤᱦᱤᱧ ᱪᱮᱫ ᱮᱢᱟᱭᱟᱞᱟᱝ ᱢᱟᱹᱱᱤ? ᱤᱡᱤ ᱵᱟᱞᱟ᱾ ᱱᱟ, ᱱᱟ᱾ ᱫᱮ ᱮᱢᱟᱭᱟᱞᱟᱝ᱾ ᱢᱤᱫᱴᱤᱡ ᱦᱟᱺᱰᱤ ᱵᱷᱟᱹᱴᱤ ᱨᱮ, ᱦᱮᱞᱟ᱾ ᱡᱮᱡᱮᱢᱟ ᱦᱟᱺᱰᱤ ᱠᱷᱟᱣᱟ᱾ ᱦᱮᱸ᱾ ᱪᱷᱤ, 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 ᱪᱷᱤ᱾ ᱵᱟᱥ᱾ ᱱᱚᱣᱟ ᱠᱟᱹᱢᱤ ᱫᱚ ᱟᱭᱳ ᱦᱟᱺᱰᱤ ᱧᱩᱭᱮᱫᱼᱟ, ᱫᱩ᱾ ᱵᱮᱱᱟᱣ ᱛᱟᱞᱟᱝ ᱢᱮ᱾ ᱱᱚᱣᱟ ᱫᱚ ᱵᱟᱝ ᱵᱮᱱᱟᱣ ᱫᱟᱲᱮᱭᱟᱜ ᱤᱧ, ᱫᱟᱞ ᱡᱚᱢ ᱠᱷᱟᱹᱛᱤᱨ ᱥᱮ᱾ ᱚᱸᱰᱮ ᱥᱤᱱᱟᱨᱤ ᱛᱟᱦᱮᱸ ᱠᱚᱜᱼᱟ, ᱢᱤᱫᱴᱤᱡ ᱚᱲᱟᱜ, ᱦᱟᱺᱰᱤ ᱵᱷᱟᱹᱴᱤ ᱚᱲᱟᱜ ᱛᱟᱦᱮᱸ ᱠᱚᱜᱼᱟ᱾ ᱦᱮᱞᱟ, ᱛᱟᱭᱱᱚᱢ ᱨᱮ ᱢᱤᱫᱴᱤᱡ ᱫᱟᱨᱮ ᱛᱟᱦᱮᱸ ᱠᱚᱜᱼᱟ, ᱥᱟᱢᱱᱟ ᱨᱮ ᱢᱤᱫᱴᱤᱡ ᱥᱮᱛᱟ ᱦᱚᱨᱚ ᱟᱠᱟᱫ ᱢᱮᱭᱟᱭ᱾ ᱦᱮᱞᱟ᱾ ᱩᱱᱟᱹᱜ ᱥᱮᱬᱟ? ᱟᱢ ᱯᱮᱱᱴᱚᱨ ᱠᱟᱱᱟᱢ? ᱦᱟᱺᱰᱤ ᱵᱷᱟᱹᱴᱤ᱾ ᱪᱚᱞᱚ᱾ ᱦᱟᱺᱰᱤ ᱵᱷᱟᱹᱴᱤ᱾ ᱢᱤᱫᱴᱤᱡ ᱦᱟᱺᱰᱤ ᱵᱷᱟᱹᱴᱤ ᱥᱤᱱ ᱟᱹᱜᱩᱭ ᱢᱮ᱾ ᱦᱮᱸ᱾ ᱴᱩᱠᱩᱡ ᱥᱮ? ᱵᱟᱝᱟ᱾ ᱦᱚᱴᱚ ᱤᱧ ᱱᱟ, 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 ᱱᱟ᱾ ᱯᱟᱛᱞᱟ ᱜᱮᱭᱟᱭ, ᱟᱡ ᱫᱚ ᱡᱟᱹᱥᱛᱤ ᱢᱚᱴᱟ ᱵᱟᱝ ᱠᱟᱱᱟᱭ᱾ ᱵᱚᱦᱚᱜ ᱛᱟᱭ ᱫᱚ ᱢᱚᱴᱟ ᱜᱮᱛᱟᱭᱟ ᱵᱟᱝ? ᱡᱟᱹᱥᱛᱤ ᱵᱚᱦᱚᱜ ᱢᱮᱱᱟᱜ ᱛᱟᱭᱟ᱾ ᱟᱪᱪᱷᱟ, ᱪᱚᱞᱚ᱾ ᱛᱤ ᱛᱮ ᱟᱫᱚ ᱛᱤ᱾ এটা কিসো? এটা হচ্ছে লুটিটা, এটা হাঁডি খাচ্ছে। লুটি হাঁডি? ଲୁଟି ତେ। ହାଣ୍ଡିଟା। ଏଟା କିସଟା? ହାତରେ କିସ ଧରିଛନ୍ତି? ᱵᱟᱹᱴᱤ ᱫᱚ ᱩᱠᱩᱨᱤᱡ? ᱮᱴᱟ ᱪᱟᱠᱷᱱᱟ ᱴᱮᱥᱴ ᱮ ᱱᱤᱛᱚᱜ, ᱦᱟᱯᱮ ᱵᱟᱹᱴᱤ ᱵᱮᱱᱟᱭ᱾ ᱪᱟᱠᱚ ᱯᱤᱴᱷᱟᱹ ᱠᱟᱛᱮ ᱫᱩᱲᱩᱵ ᱟᱠᱟᱱᱟ᱾ ᱦᱳᱭ, ᱤᱧ ᱵᱷᱟᱵᱤ ᱜᱮ ᱟᱹᱰᱤ ᱦᱩᱰᱤᱧ ᱦᱩᱰᱤᱧ ᱡᱟᱭᱜᱟ ᱛᱟᱭ᱾ ᱱᱚᱣᱟ ᱨᱮᱫᱚ ᱦᱟᱺᱰᱤ ᱢᱮᱱᱟᱜᱼᱟ, ᱴᱷᱤᱠ ᱜᱮᱭᱟ? ᱮᱛᱚ ᱢᱚᱴᱟ ᱢᱚᱴᱟ ᱛᱤᱡᱩ ᱠᱩᱲᱩ᱾ ᱪᱟᱠᱷᱱᱟ ᱫᱚ ᱠᱟᱹᱴᱤᱡ ᱠᱟᱹᱴᱤᱡ ᱢᱮᱱᱟᱜᱼᱟ, ᱡᱤᱞ ᱪᱟᱠᱷᱱᱟ᱾ ᱱᱚᱣᱟ ᱜᱮ ᱱᱚᱰᱮ ᱠᱷᱚᱱ ᱦᱟᱛᱟᱣ ᱟᱠᱟᱭ, ᱴᱷᱤᱠ ᱜᱮᱭᱟ᱾ ᱥᱮᱴᱟ ᱫᱚ ᱠᱚᱭ ᱫᱟᱢ ᱰᱚᱴ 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 ᱜᱮ᱾ ᱢᱟᱱᱮ ᱱᱚᱰᱮ ᱠᱷᱚᱱ ᱪᱟᱠᱷᱱᱟᱴᱟ ᱤᱫᱤᱭᱟᱭ, ᱚᱱᱟ ᱥᱤᱱ ᱫᱮᱠᱷᱟᱣ ᱦᱩᱭᱩᱜᱼᱟ ᱛᱚ, ᱡᱮ ᱪᱟᱠᱷᱱᱟᱴᱟ ᱤᱫᱤ ᱠᱮᱜᱼᱟᱭ᱾ ᱟᱪᱪᱷᱟ᱾ ᱡᱚᱢ ᱠᱮᱜᱼᱟᱭ᱾ ᱟᱪᱪᱷᱟ᱾ ᱟᱪᱪᱷᱟ, ᱱᱚᱰᱮ ᱠᱟᱹᱴᱤᱡ ᱩᱵ ᱵᱮᱱᱟᱣ ᱞᱟᱹᱜᱤᱫ, ᱛᱟᱦᱞᱮ ᱩᱵ ᱧᱮᱞᱚᱜᱼᱟ᱾ ᱱᱚᱣᱟ ᱢᱮᱫ ᱠᱟᱱᱟ᱾ ᱞᱟᱹᱭ ᱞᱮᱢ, ᱟᱨ ᱥᱤᱱᱟᱨᱤ ᱪᱮᱫ ᱞᱟᱹᱭ ᱞᱮᱢ? ᱤᱧ ᱞᱟᱹᱭ ᱞᱮ ᱦᱟᱺᱰᱤ ᱵᱷᱟᱹᱴᱤ᱾ ᱮᱭ ᱛᱚ ᱦᱟᱺᱰᱤ, ᱦᱟᱺᱰᱤ᱾ ᱥᱮᱛᱟ, ᱥᱮᱛᱟ ᱜᱚᱪᱷᱚ᱾ ᱛᱟᱨᱯᱚᱨᱮ ᱮᱴᱟ ᱦᱚᱪᱪᱷᱮ ᱵᱷᱟᱹᱴᱤ᱾ ᱴᱷᱤᱠ ᱜᱮᱭᱟ᱾ ᱱᱚᱣᱟ ᱫᱚ ᱢᱤᱫᱴᱟᱝ ᱚᱲᱟᱜ ᱠᱟᱱᱟ, ᱚᱲᱟᱜ ᱵᱷᱤᱛᱤᱨ ᱨᱮ ᱦᱟᱺᱰᱤ ᱚᱲᱟᱜ ᱨᱮ ᱫᱩᱲᱩᱵ ᱟᱠᱟᱱᱟ ᱥᱮ ᱚᱲᱟᱜ ᱵᱷᱤᱛᱤᱨ ᱨᱮ ᱫᱩᱲᱩᱵ ᱟᱠᱟᱱᱟ? ᱚᱲᱟᱜ ᱵᱷᱤᱛᱤᱨ ᱨᱮᱜᱮ ᱫᱩᱲᱩᱵ ᱟᱠᱟᱱᱟ, ᱴᱷᱤᱠ ᱜᱮᱭᱟ᱾ ᱱᱚᱣᱟ ᱥᱟᱭᱤᱰ ᱨᱮᱫᱚ ᱫᱟᱨᱮ, ᱫᱟᱨᱮ ᱠᱚ ᱢᱮᱱᱟᱜᱼᱟ᱾ ᱟᱢ ᱠᱤ ᱪᱮᱫ ᱞᱟᱹᱭ ᱠᱮᱜᱼᱟᱢ? ᱥᱮᱛᱟ ᱵᱮᱱᱟᱣ ᱦᱩᱭᱩᱜᱼᱟ, ᱛᱟᱭ ᱛᱚ? ᱦᱮᱸ᱾ ᱥᱮᱛᱟ ᱱᱚᱰᱮ ᱜᱮ ᱢᱮᱱᱟᱭᱟ᱾ ᱥᱮᱛᱟ᱾ ᱚᱲᱟᱜ ᱵᱷᱤᱛᱤᱨ ᱨᱮᱜᱮ ᱵᱟᱝ? ᱥᱮ ᱦᱟᱺᱰᱤ ᱵᱷᱟᱹᱴᱤ ᱨᱮᱜᱮ? ᱫᱮᱠᱷᱤ᱾ ᱭᱟ, ᱩᱱᱤ ᱢᱟ ᱥᱤᱢ ᱠᱟᱱᱟᱭ, ᱵᱚᱛᱚᱠ ᱠᱚ᱾ ᱠᱚᱯᱤ ᱠᱮᱭ ᱥᱳᱱᱟ᱾ ᱟᱨᱮ, ᱤᱧ ᱛᱟᱦᱚᱸ ᱠᱟᱹᱴᱤᱡ ᱪᱩᱞᱩᱝ ᱥᱮᱛᱟ ᱞᱮᱠᱟ ᱧᱮᱞᱚᱜ ᱠᱟᱱᱟᱭ᱾ ᱟᱹᱵᱤᱱ ᱢᱟ ᱥᱤᱝᱦᱚ ᱥᱮ ᱰᱟᱹᱝᱨᱤ ᱠᱮᱫᱮᱭᱟ, ᱥᱚᱸᱰᱚ ᱵᱮᱱᱟᱣ ᱠᱮᱫᱮᱭᱟ᱾ ᱱᱟ, ᱮᱴᱟ ᱫᱚ ᱤᱭᱮ, ᱵᱟᱪᱨᱤ᱾ ᱥᱩᱠᱨᱤ᱾ ᱱᱩᱭ ᱫᱚ ᱦᱩᱰᱤᱧ ᱜᱮᱭᱟ, ᱥᱮᱛᱟ ᱫᱚ ᱦᱩᱰᱤᱧ ᱜᱮᱭᱟ ᱱᱤᱛᱚᱜ ᱫᱚ, ᱚᱱᱟ ᱠᱷᱟᱹᱛᱤᱨ ᱛᱮ᱾ ᱫᱚᱛᱚ ᱠᱚ ᱦᱚᱨᱚᱜ ᱟᱠᱟᱫᱤᱧ᱾ ᱱᱩᱭ ᱫᱚ ᱪᱟᱠᱷᱱᱟ ᱥᱮᱱ ᱢᱟᱱᱮ ᱱᱚᱡᱚᱨ ᱛᱟᱭ ᱠᱟᱹᱴᱤᱡ᱾ ᱥᱮ ᱵᱟᱨ ᱦᱚᱲ ᱜᱮ ᱡᱚᱢᱮᱜᱼᱟ ᱠᱤᱱ᱾ ᱦᱮᱸ? ᱛᱚ ᱡᱚᱛᱚ ᱦᱚᱲ ᱧᱮᱞ ᱛᱟᱵᱚᱱ ᱯᱮ ᱟᱨ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱚᱠᱚᱭᱟᱜ ᱡᱚᱛᱚ ᱠᱷᱚᱱ ᱪᱚᱨᱚᱠ ᱦᱩᱭ ᱟᱠᱟᱱᱟ᱾ ᱛᱚ ᱥᱳᱱᱟ ᱫᱚ ᱥᱚᱵ ᱛᱷᱮᱠᱮ ᱤᱡᱤ ᱛᱟᱦᱮᱸ ᱞᱮᱱᱟ, ᱠᱷᱟᱹᱞᱤ ᱯᱟᱦᱟᱲ ᱟᱨ ᱚᱲᱟᱜ᱾ ᱱᱩᱭ ᱤᱡᱤ ᱵᱟᱞᱟ ᱮᱢ ᱞᱮᱜᱼᱟ, ᱤᱧᱟᱹᱜ ᱠᱟᱹᱴᱤᱡ ᱠᱚᱴᱷᱤᱱ ᱛᱟᱦᱮᱸ ᱞᱮᱱᱟ, ᱱᱩᱭᱟᱜ ᱦᱚᱸ ᱠᱚᱴᱷᱤᱱ ᱛᱟᱦᱮᱸ ᱞᱮᱱᱟ᱾ ᱛᱚ ᱱᱚᱣᱟ ᱵᱷᱤᱛᱤᱨ ᱨᱮ ᱚᱠᱚᱭᱟᱜ ᱪᱚᱨᱚᱠ ᱦᱩᱭ ᱠᱟᱱᱟ, ᱟᱯᱮ ᱜᱮ ᱞᱟᱹᱭ ᱛᱟᱵᱚᱱ ᱯᱮ᱾ ᱫᱮᱠᱷᱤ, ᱫᱮᱠᱷᱤ, ᱫᱮᱠᱷᱤ᱾ ᱫᱮ, ᱛᱟᱨᱯᱚᱨ ᱛᱟ ᱤᱧᱟᱹᱜ ᱦᱚᱸ ᱛᱚ ᱯᱟᱨᱟ ᱛᱟᱦᱮᱱᱟ, ᱱᱟᱢᱵᱟᱨ ᱢᱟ ᱟᱢ ᱦᱚᱸ ᱡᱚᱢᱟᱢ᱾ ᱟᱱᱴᱤ, ᱟᱱᱴᱤ, ᱟᱢ᱾ ये क्या हो गया? 10 में 90। ᱢᱟᱱᱮ ᱤᱧ ᱤᱧᱟᱹᱜ ᱪᱚᱨᱚᱠ ᱟᱠᱟᱫ ᱤᱧ ᱡᱮ ᱮᱠᱟᱛᱨᱮ 10 ᱠᱷᱚᱱ 90 ᱧᱟᱢ ᱟᱠᱟᱫ ᱤᱧ᱾ ᱱᱚᱣᱟ ᱫᱚ 10 ᱨᱮ, ᱟᱨ ᱡᱷᱚᱛᱚ ᱴᱷᱤᱠ ᱜᱮ ᱛᱟᱦᱮᱸ ᱞᱮᱱᱟ᱾ ᱱᱚᱣᱟ ᱢᱟᱱᱮ ᱦᱚᱲ ᱞᱮᱠᱟ ᱵᱟᱭ ᱧᱮᱞᱚᱜ ᱠᱟᱱᱟ, ᱴᱷᱤᱠ ᱜᱮᱭᱟ? ᱟᱫᱚ ᱰᱟᱹᱝᱨᱤ ᱞᱮᱠᱟ ᱧᱮᱞᱚᱜ ᱠᱟᱱᱟ᱾ ᱟᱨ ᱤᱧ ᱫᱚ ᱪᱮᱠᱟ ᱵᱮᱱᱟᱣ ᱜᱮᱭᱟ? ᱟᱢ ᱫᱚ ᱟᱹᱰᱤ ᱥᱟᱺᱜᱤᱧ ᱨᱮ ᱢᱮᱱᱟᱢ ᱫᱚ, ᱟᱨ ᱵᱟᱝ ᱧᱮᱞᱚᱜ ᱠᱟᱱᱟ᱾ ᱟᱨ ᱱᱩᱭ ᱥᱮᱛᱟ, ᱥᱮᱛᱟᱴᱟ ᱦᱚᱸ ᱥᱮᱛᱟ ᱞᱮᱠᱟ ᱵᱟᱭ ᱧᱮᱞᱚᱜ ᱠᱟᱱᱟ᱾ ᱦᱮᱸ, ᱱᱩᱭ ᱥᱮᱛᱟ ᱞᱮᱠᱟ ᱵᱟᱭ ᱧᱮᱞᱚᱜ ᱠᱟᱱᱟ᱾ ᱜᱮᱨ ᱢᱮᱭᱟ ᱡᱮᱛᱮ ᱨᱮ, ᱤᱱᱟᱹ ᱴᱟᱭᱤᱢ ᱨᱮ ᱩᱭᱦᱟᱹᱨ ᱢᱮᱭᱟ᱾ ᱟᱢ ᱮᱴᱟᱜ ᱜᱮ ᱥᱮᱛᱟ ᱫᱚ᱾ ᱦᱮᱸ᱾ ᱱᱩᱭ ᱫᱚ ᱚᱲᱟᱜ ᱨᱤᱱᱤᱡ ᱥᱮᱛᱟ ᱛᱚ, ᱚᱱᱟ ᱠᱷᱟᱹᱛᱤᱨ ᱪᱚᱨᱚᱠ ᱧᱮᱞᱚᱜ ᱠᱟᱱᱟᱭ᱾ ᱵᱟᱦᱟᱨ ᱨᱮᱱᱟᱜ ᱥᱮᱛᱟ ᱛᱟᱦᱮᱸ ᱞᱮᱱᱠᱷᱟᱱ ᱵᱮᱥ ᱵᱟᱭ ᱧᱮᱞ ᱠᱚᱣᱟᱭ᱾ ᱚᱲᱟᱜ ᱨᱤᱱᱤᱡ ᱥᱮᱛᱟ ᱞᱟᱹᱭᱟ, "ᱤᱧ ᱚᱠᱟ ᱫᱚ ᱛᱤᱥ ᱦᱚᱸ ᱵᱟᱝ ᱧᱮᱞᱚᱜ ᱜᱮ᱾ ᱜᱩᱞ ᱜᱟᱹᱞᱤᱭᱟᱹ ᱛᱟᱦᱮᱱ ᱜᱮ᱾" ᱛᱚ ᱪᱚᱞᱚ, ᱤᱧ 10 ᱨᱮ ᱛᱤᱱᱟᱹᱜ ᱮᱢᱟᱹᱧ? ᱮᱠ, ᱫᱩᱭ, ᱛᱤᱱ, ᱪᱟᱨ᱾ ᱤᱧᱟᱹᱜ ᱛᱚᱨᱚᱯ ᱠᱷᱚᱱ 4᱾ ᱵᱟᱦ, ᱵᱟᱦ᱾ ᱟᱨ ᱱᱩᱭᱟᱜ ᱱᱟᱢᱵᱟᱨ ᱮᱢᱚᱜ ᱟᱹᱧ᱾ ᱱᱩᱭᱟᱜ ᱱᱚᱰᱮ, ᱚ, ᱯᱮᱱᱴ ᱨᱟᱲᱟᱜ ᱠᱟᱱᱟ, ᱚᱱᱟ ᱠᱷᱟᱹᱛᱤᱨ ᱯᱮᱱᱴ ᱥᱟᱵ ᱟᱠᱟᱭ᱾ ᱴᱷᱤᱠ ᱜᱮᱭᱟ, ᱱᱚᱣᱟ ᱫᱚ ᱴᱷᱤᱠ ᱜᱮ ᱵᱮᱱᱟᱣ ᱟᱠᱟᱭ᱾ ᱱᱚᱣᱟ ᱫᱚ ᱟᱡ ᱮ ᱫᱟᱞ ᱪᱷᱩᱴᱟᱹᱜ ᱠᱟᱱᱟᱭ, ᱱᱚᱣᱟ ᱴᱷᱤᱠ ᱴᱷᱟᱠ ᱜᱮ ᱵᱮᱱᱟᱣ ᱟᱠᱟᱭ᱾ ᱟᱡ ᱵᱟᱵᱟ ᱫᱚ ᱢᱳᱵᱟᱭᱤᱞ ᱜᱷᱟᱱᱴᱟᱭ᱾ ᱱᱩᱭᱟᱜ ᱫᱚ ᱵᱮᱥ ᱜᱮ ᱦᱩᱭ ᱠᱟᱱᱟ᱾ ᱱᱩᱭᱟᱜ ᱫᱚ 2, 4, 5, 6, 8 ᱮᱢᱚᱜ ᱠᱟᱱᱟ, ᱤᱧ ᱫᱚ 8᱾ ᱪᱚᱞᱚ, ᱮᱵᱟᱨ ᱪᱚᱞᱚ, ᱤᱧᱟᱹᱜ ᱮᱢᱚᱜ ᱢᱮ᱾ ᱤᱧ ᱫᱚ ᱠᱟᱹᱴᱤᱡ ᱰᱷᱮᱨ ᱮᱢᱚᱜ ᱟᱢ᱾ ᱟᱫᱚ ᱰᱷᱮᱨ ᱮᱢᱚᱜ ᱟᱢ ᱢᱟᱱᱮ? ᱱᱩᱭᱟ ᱯᱩᱨᱫᱩ ᱦᱟᱺᱰᱤ ᱧᱩ ᱢᱮᱛᱟ ᱞᱮᱫᱤᱧ, ᱩᱱᱤᱭᱟᱜ ᱪᱟᱠᱷᱱᱟ ᱠᱚ ᱪᱚ ᱦᱚᱪᱚ ᱠᱟᱫᱮᱭᱟ᱾ ᱟᱨᱮ, ᱦᱟᱺᱰᱤ ᱧᱩ ᱦᱩᱭ ᱞᱮᱱᱟ᱾ ᱡᱩᱫᱤ ᱦᱚᱸ ᱫᱚ ᱦᱟᱺᱰᱤ ᱵᱚᱫᱚᱞ ᱛᱮ ᱪᱟᱠᱷᱱᱟ ᱡᱚᱢ ᱦᱚᱪᱚ ᱠᱮᱫᱮᱭᱟ, ᱩᱱᱤ ᱥᱮᱛᱟ ᱦᱚᱸ ᱪᱟᱠᱷᱱᱟ ᱡᱚᱢ ᱦᱚᱪᱚᱭᱮ ᱠᱟᱱᱟ᱾ ᱛᱚ ᱟᱫᱚ ᱚᱱᱠᱟ ᱨᱮᱢᱟ ᱥᱮᱛᱟ ᱵᱟᱝ ᱡᱚᱢ ᱠᱟᱛᱷᱟ ᱥᱮᱛᱟ ᱤᱧ ᱴᱷᱮᱱ᱾ ᱮᱱᱠᱷᱟᱱ ᱫᱚ ᱵᱟᱝ, ᱢᱟᱱᱮ ᱱᱩᱭ ᱯᱚᱥᱟ ᱠᱟᱱᱟᱭ, ᱚᱱᱟ ᱠᱷᱟᱹᱛᱤᱨ ᱛᱮ ᱢᱤᱫ ᱥᱟᱝ ᱛᱮᱜᱮ, ᱢᱟᱱᱮ ᱮᱱᱤᱢᱟᱞ ᱞᱟᱵᱷᱟᱨ ᱠᱟᱱᱟᱭ᱾ ᱢᱟᱱᱮ ᱛᱚᱢᱟᱨ ᱠᱚ ᱠᱩᱠᱨᱚ ᱨᱮ ᱵᱤᱥ ᱞᱮ ᱮᱢᱟ᱾ ᱦᱮᱸ, ᱟᱫᱚ ᱛᱚ ᱱᱚᱰᱮ -1 ᱢᱟᱨᱠᱤᱝ ᱮᱱᱟ᱾ ᱟᱨ ᱚᱲᱟᱜ ᱢᱮᱛᱟ ᱞᱮᱫᱤᱧ᱾ ᱦᱮᱸ, ᱚᱲᱟᱜ ᱵᱷᱤᱛᱤᱨ ᱱᱚᱣᱟ ᱫᱚ ᱪᱮᱫ ᱠᱟᱱᱟ ᱛᱟᱦᱞᱮ? ᱚᱲᱟᱜ ᱵᱷᱤᱛᱤᱨ ᱨᱮ ᱵᱚᱞᱚ ᱟᱠᱟᱱᱟᱭ ᱥᱮ ᱵᱟᱦᱨᱮ ᱨᱮ ᱫᱩᱲᱩᱵ ᱟᱠᱟᱱᱟᱭ, ᱟᱡ ᱜᱮ ᱵᱟᱰᱟᱭ᱾ ᱚᱲᱟᱜ ᱵᱷᱤᱛᱤᱨ ᱨᱮᱜᱮ ᱢᱮᱱᱟᱭᱟ᱾ ᱵᱷᱤᱛᱤᱨ ᱨᱮ ᱞᱮᱠᱷᱟᱱ ᱵᱚᱦᱚᱜ ᱫᱚ ᱪᱮᱠᱟᱛᱮ ᱧᱮᱞᱚᱜ ᱠᱟᱱ ᱛᱟᱭᱟ? ᱟᱨᱮ, ᱚᱲᱟᱜ ᱵᱷᱤᱛᱤᱨ ᱫᱚ ᱵᱟᱝᱟ, ᱚᱲᱟᱜ ᱥᱟᱢᱟᱝ ᱨᱮ ᱡᱮ ᱛᱟᱦᱮᱱ ᱜᱮᱭᱟ ᱥᱮ, ᱦᱟᱺᱰᱤ ᱠᱚ ᱧᱩ ᱵᱟᱠᱷᱨᱟ, ᱚᱱᱠᱟ ᱵᱷᱟᱹᱴᱤ ᱨᱮ ᱧᱩ ᱠᱟᱜᱼᱟᱭ᱾ ᱟᱪᱪᱷᱟ, ᱮᱠ, ᱟᱢ ᱫᱚ 4 ᱮᱢᱟᱢ ᱟᱞᱟᱝ᱾ ᱮ, ᱤᱧ 4 ᱮᱢ ᱠᱟᱹᱧ ᱢᱟᱱᱮ ᱟᱢ ᱦᱚᱸ 4 ᱮᱢᱚᱜ ᱟᱢ ᱥᱮ ᱪᱮᱫ? ᱟᱨ ᱪᱮᱫ ᱦᱚᱸ ᱵᱟᱹᱪᱩᱜ᱾ ᱱᱚᱣᱟ ᱮᱠ, ᱫᱩᱭ, ᱛᱤᱱ, ᱪᱟᱨ᱾ ᱮᱠ, ᱫᱩᱭ, ᱛᱤᱱ, ᱪᱟᱨ, ᱯᱟᱸᱪ, ᱪᱷᱚᱭ᱾ ᱪᱷᱚ, ᱚᱸᱰᱮ ᱠᱷᱚᱱ ᱢᱟᱭᱱᱟᱥ 2 ᱫᱚ ᱵᱟᱨ ᱦᱚᱲ ᱢᱤᱫᱴᱤᱡ ᱡᱟᱭᱜᱟ ᱨᱮ ᱡᱚᱢᱮᱫ ᱫᱚᱠᱤᱱ᱾ ᱫᱮ, ᱤᱧ ᱱᱟᱢᱵᱟᱨ ᱮᱢᱟᱹᱧ ᱢᱮ᱾ ᱢᱟᱹᱱᱤ ᱱᱟᱢᱵᱟᱨ ᱮᱢᱟᱹᱧ ᱢᱮ᱾ ᱢᱟᱹᱱᱤ᱾ ᱵᱮᱥ ᱱᱟᱢᱵᱟᱨ ᱮᱢᱟᱹᱧᱟᱢ, ᱦᱳᱭ᱾ ᱵᱟᱥ, ᱩᱱᱤ ᱫᱚ ᱟᱨ ᱦᱟᱱᱟ ᱯᱮᱱᱥᱤᱞ ᱵᱟᱝᱟ, ᱦᱟᱱᱟ ᱵᱟᱝᱟ᱾ ᱪᱚᱞᱚ, ᱯᱷᱟᱴᱟᱯᱷᱟᱴ᱾ ᱯᱷᱟᱴᱟᱯᱷᱟᱴ᱾ ᱦᱳᱭ᱾ ᱯᱷᱟᱴᱟᱯᱷᱟᱴ, ᱯᱷᱟᱴᱟᱯᱷᱟᱴ, ᱯᱷᱟᱴᱟᱯᱷᱟᱴ᱾ 10ᱮ 10᱾ ᱨᱩᱦᱩ 10 ᱨᱮᱜᱮ, ᱨᱩᱦᱩ ᱫᱚ᱾ ᱨᱩᱦᱩ ᱨᱮᱜᱮ᱾ 14 ᱢᱤ᱾ 14 ᱢᱤ᱾ 14 ᱢᱤ᱾ ᱟᱨ ᱢᱟᱹᱱᱤᱭᱟ ᱟᱢ ᱮᱢ ᱢᱮ᱾ ᱟᱨ ᱱᱚᱣᱟ ᱫᱚ ᱛᱤᱱᱟᱹᱜ? ᱱᱩᱭᱟᱜ 10 ᱵᱷᱤᱛᱨᱤ ᱨᱮ ᱤᱧ ᱫᱚ 90 ᱮᱢᱟ ᱠᱟᱫᱤᱧ ᱫᱚ᱾ 90 ᱫᱚ ᱵᱟᱝᱟ, 10 ᱵᱷᱤᱛᱨᱤ ᱨᱮ᱾ ᱚᱱᱟ ᱫᱚ ᱱᱚᱜᱼᱚ ᱱᱟ᱾ ᱪᱮᱫᱟᱜ? ᱱᱚᱣᱟ ᱦᱚᱸ ᱛᱚ ᱦᱩᱭ ᱫᱟᱲᱮ ᱠᱮᱭᱟ᱾ ᱱᱚᱣᱟ ᱠᱟᱛᱮ ᱱᱚᱣᱟ ᱛᱚ ᱦᱩᱭ ᱫᱟᱲᱮ ᱠᱮᱭᱟ᱾ ᱢᱟᱱᱮ ᱮᱢ ᱢᱮ᱾ ᱱᱟᱢᱵᱟᱨ ᱮᱢ ᱢᱮ᱾ ᱦᱮᱸ, ᱦᱮᱸ᱾ ᱱᱩᱝᱠᱤᱱ ᱫᱚ ᱴᱤᱢ ᱟᱯ ᱟᱠᱟᱫ ᱠᱤᱱ, ᱦᱮᱸ, ᱴᱤᱢ ᱟᱯ ᱠᱟᱛᱮ ᱫᱟᱲᱮᱭᱟᱜᱼᱟ ᱠᱤᱱ ᱦᱟᱸᱜ᱾ ᱮᱠᱪᱩᱭᱮᱞᱤ ᱟᱢ ᱞᱟᱹᱭ ᱞᱮᱠᱟ, ᱯᱩᱨᱟᱹ ᱯᱮᱱᱴ ᱯᱩᱨᱟᱹ ᱨᱟᱲᱟᱜ ᱠᱟᱱ ᱛᱟᱭᱟ, ᱫᱟᱹᱲ ᱟᱠᱟᱫ᱾ ᱠᱟᱹᱴᱤᱡ ᱪᱩᱞᱩᱝ ᱱᱚᱝᱠᱟ ᱫᱟᱹᱲ, ᱴᱤᱠ, ᱴᱤᱠ, ᱠᱟᱹᱴᱤᱡ ᱪᱩᱞᱩᱝ ᱫᱟᱹᱲ ᱵᱟᱲᱟ ᱛᱟᱦᱮᱸ ᱠᱚᱜᱼᱟ᱾ ᱯᱩᱨᱟᱹ ᱟᱹᱰᱤ ᱪᱮᱦᱨᱟ᱾ ᱩᱱᱤ ᱞᱟᱹᱭᱟ, "ᱦᱟᱯᱮ, ᱦᱟᱯᱮ, ᱫᱮ ᱮᱢᱟᱢ ᱠᱟᱹᱱᱟᱹᱧ ᱱᱟᱦᱟᱜ 20 ᱴᱟᱠᱟ᱾" ᱚᱱᱟ ᱦᱟᱯᱮ, ᱦᱟᱯᱮ, ᱱᱚᱰᱮ ᱜᱮ ᱯᱩᱴᱠᱤ ᱯᱩᱴᱠᱤ ᱠᱟᱛᱮ ᱦᱟᱯᱮ, ᱦᱟᱯᱮ᱾ ᱞᱟᱹᱭᱟ, "ᱭᱟ, ᱟᱞᱚᱢ ᱥᱮᱫᱟᱞᱮᱭᱟ, ᱤᱱᱟᱹᱜᱮ ᱯᱩᱨᱟᱹ ᱯᱟᱨᱯᱷᱮᱠᱴ ᱮᱢᱟ ᱠᱟᱱᱟ᱾" ᱤᱧ ᱫᱚ 7, 10᱾ ᱧᱮᱞ ᱢᱮ, ᱤᱧ ᱰᱷᱮᱨ ᱮᱢ ᱱᱟᱢᱵᱟᱨ ᱮᱢ ᱞᱮᱫ ᱢᱮ, ᱠᱤᱱᱛᱩ ᱤᱧ ᱜᱮ ᱠᱚᱢ ᱮᱢ ᱠᱮᱫᱮᱭᱟ᱾ ᱵᱟᱝ, ᱠᱟᱠᱩ ᱧᱮᱞ ᱢᱮ, ᱠᱚᱢ ᱮᱢ ᱠᱮᱫ ᱢᱮ, ᱩᱭᱦᱟᱹᱨ ᱠᱟᱜ ᱢᱮ᱾ ᱦᱮᱸ, ᱟᱢ ᱛᱚ ᱥᱟᱞᱤᱥᱮᱫ ᱢᱮᱭᱟ᱾ ᱥᱟᱞᱤᱥ ᱫᱚ ᱵᱟᱝᱟ, ᱴᱷᱤᱠ ᱜᱮᱭᱟ, ᱪᱚᱞᱚ᱾ ᱛᱚ ᱡᱚᱛᱚ ᱣᱤᱱᱟᱨ ᱫᱚ ᱱᱩᱭ᱾ ᱛᱚ ᱯᱷᱟᱭᱱᱟᱞᱤ ᱣᱤᱱᱟᱨ ᱦᱩᱭᱩᱜ ᱠᱟᱱᱟᱭ ᱱᱩᱭ᱾ ᱦᱳᱭ᱾ ᱟᱨ ᱟᱯᱮ ᱠᱚ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ ᱚᱠᱚᱭᱟᱜ ᱪᱚᱨᱚᱠ ᱦᱩᱭ ᱠᱟᱱᱟ, ᱧᱮᱞ ᱛᱟᱵᱚᱱ ᱯᱮ᱾ ᱤᱧᱟᱹᱜ ᱜᱮ ᱥᱚᱵᱛᱷᱮᱠᱮ ᱵᱮᱥ ᱦᱩᱭ ᱠᱟᱱᱟ, ᱪᱟᱠᱷᱱᱟ ᱯᱩᱨᱟᱹ ᱪᱟᱴᱚᱜ ᱪᱟᱴᱚᱜ᱾ ᱠᱚᱢᱮᱱᱴ ᱨᱮ ᱫᱮᱠᱷᱟᱣ ᱟᱞᱮ᱾ ᱦᱳᱭ, ᱦᱳᱭ᱾ ᱟᱯᱮ ᱦᱚᱸ ᱡᱷᱚᱛᱚ ᱠᱚᱢᱮᱱᱴ ᱛᱟᱵᱚᱱ ᱯᱮ ᱡᱮ ᱱᱚᱣᱟ ᱯᱮᱭᱟ ᱠᱷᱚᱱ ᱚᱠᱚᱭᱟᱜ ᱪᱚᱨᱚᱠ ᱧᱮᱞ ᱟᱠᱟᱱᱟ᱾ ᱛᱚ ᱪᱚᱞᱚ, ᱱᱚᱣᱟ ᱜᱮ ᱛᱟᱦᱮᱸ ᱞᱮᱱᱟ ᱠᱚᱢᱯᱤᱴᱤᱥᱚᱱ᱾ ᱱᱤᱛᱚᱜ ᱜᱮ ᱡᱟᱹᱯᱤᱫᱟᱞᱮ ᱱᱟᱦᱟᱜ᱾ ᱛᱚ ᱡᱟᱹᱯᱤᱫ ᱞᱟᱦᱟ ᱨᱮᱜᱮ ᱠᱟᱹᱴᱤᱡ ᱢᱩᱰ ᱦᱩᱭᱱᱟ, ᱚᱱᱟ ᱠᱷᱟᱹᱛᱤᱨ ᱛᱮ ᱠᱷᱮᱞ ᱫᱩᱲᱩᱵ ᱟᱠᱟᱱᱟᱞᱮ᱾ ᱟᱨ ᱧᱤᱫᱟᱹ 12ᱴᱟ ᱵᱟᱡᱟᱜ ᱠᱟᱱᱟ, ᱱᱤᱛᱚᱜ ᱡᱟᱹᱯᱤᱫᱟᱞᱮ ᱱᱟᱦᱟᱜ᱾ ᱛᱚ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱮ᱾ ᱪᱮᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱡᱩᱫᱤ ᱮᱠᱫᱚᱢ ᱟᱹᱰᱤ ᱟᱹᱰᱤ ᱠᱩᱥᱤᱜᱼᱟ ᱯᱮ ᱛᱚ ᱚᱱᱟ ᱦᱚᱸ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱛᱚ ᱟᱨᱚ ᱱᱚᱝᱠᱟ ᱠᱚᱢᱯᱤᱴᱤᱥᱚᱱ ᱠᱚ ᱟᱹᱜᱩᱭᱟᱞᱤᱧ ᱱᱟ, ᱡᱚᱛᱚ ᱦᱚᱲ ᱫᱟᱲᱮᱭᱟᱞᱤᱧ᱾ ᱛᱚ ᱪᱚᱞᱚ ᱫᱮᱠᱷᱟ ᱟᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱛᱚ ᱢᱟ ᱛᱚᱵᱮ ᱫᱮᱠᱷᱟ ᱟᱵᱚᱱ, ᱤᱧ ᱛᱚᱨᱚᱯ ᱠᱷᱚᱱ ᱦᱚᱸ ᱥᱟᱹᱜᱩᱱ ᱧᱤᱫᱟᱹ᱾